ᱱᱤᱛᱚᱝ ᱯᱩᱨᱟᱹ ᱫᱩᱱᱤᱭᱟᱹ, ᱯᱟᱨᱴᱤᱠᱩᱞᱟᱨ ᱠᱷᱟᱹᱞᱤ ᱵᱷᱟᱨᱚᱛ ᱨᱮᱫᱚ ᱵᱟᱝᱜᱮ, ᱯᱩᱨᱟᱹ ᱫᱩᱱᱤᱭᱟᱹ ᱨᱮᱜᱮ ᱢᱤᱫᱴᱟᱝ ᱫᱷᱚᱨᱚᱢ ᱨᱮᱭᱟᱜ ᱞᱟᱹᱲᱦᱟᱹᱭ ᱦᱮᱱᱟᱜᱼᱟ᱾ ᱟᱵᱚ ᱦᱚᱸ ᱱᱚᱰᱮ ᱵᱚ ᱞᱟᱹᱲᱦᱟᱹᱭ ᱠᱟᱱᱟ ᱠᱤ ᱟᱵᱚᱣᱟᱜ ᱦᱚᱸ ᱥᱟᱨᱱᱟ ᱫᱷᱚᱨᱚᱢ ᱥᱮᱞᱮᱫᱚᱜ ᱢᱟ ᱢᱮᱱᱛᱮ᱾ ᱟᱨᱜᱩᱢᱮᱱᱴ ᱪᱟᱞᱟᱜ ᱠᱟᱱᱟ, ᱰᱤᱵᱮᱴ ᱪᱟᱞᱟᱜ ᱠᱟᱱᱟ, ᱪᱮᱥᱴᱟ ᱦᱩᱭᱩᱜ ᱠᱟᱱᱟ᱾ ᱦᱤᱡᱩᱜ ᱠᱟᱱ ᱫᱤᱱ ᱨᱮ ᱱᱤᱛᱚᱝ ᱢᱟ ᱡᱟᱦᱟᱱᱟᱜ ᱵᱟᱝ ᱧᱟᱢᱚᱜ ᱟᱱᱟᱝ, ᱚᱱᱟ ᱫᱚ ᱦᱟᱛᱟᱣ ᱦᱩᱭᱩᱜ ᱟᱱᱟᱝ᱾ ᱪᱮᱥᱴᱟ ᱦᱩᱭᱩᱜ ᱠᱟᱱᱟ᱾ ᱱᱤᱛᱚᱝ ᱳᱰᱤᱥᱟ ᱨᱮᱦᱚᱸ ᱡᱟᱦᱟᱸᱭ ᱪᱤᱯ ᱢᱤᱱᱤᱥᱴᱟᱨ ᱦᱮᱱᱟᱭᱟ, ᱩᱱᱤ ᱦᱚᱸ ᱟᱵᱚᱨᱮᱱ ᱦᱚᱲ ᱠᱟᱱᱟᱭ᱾ ᱡᱷᱟᱲᱠᱷᱚᱸᱰ ᱨᱮ ᱟᱵᱚᱨᱮᱱ ᱦᱚᱲ ᱜᱮ ᱪᱤᱯ ᱢᱤᱱᱤᱥᱴᱟᱨ ᱦᱮᱱᱟᱭᱟ ᱱᱟᱝ᱾ ᱟᱹᱞᱤᱧ ᱢᱟ ᱵᱟᱨ ᱵᱟᱨ ᱞᱤᱧ ᱢᱮᱱᱟ, ᱡᱟᱦᱟᱸ ᱨᱮᱜᱮ ᱞᱤᱧ ᱪᱟᱞᱟᱜᱼᱟ, ᱟᱨᱚ ᱱᱚᱰᱮ ᱦᱚᱸᱞᱤᱧ ᱫᱚᱦᱲᱟᱭᱮᱜᱼᱟ ᱠᱤ ᱯᱟᱞᱮᱱ ᱱᱚᱣᱟ ᱠᱷᱚᱱ ᱫᱚ ᱵᱮᱥ ᱥᱚᱢᱚᱭ ᱵᱟᱹᱱᱩᱜᱼᱟ, ᱡᱟᱦᱟᱸ ᱨᱮ ᱟᱵᱚᱨᱮᱱ ᱟᱹᱰᱤᱜᱟᱱ ᱢᱚᱱᱛᱨᱤ ᱦᱮᱱᱟᱜ ᱠᱚᱣᱟ᱾ ᱳᱭᱮᱥᱴ ᱵᱮᱝᱜᱚᱞ ᱨᱮᱵᱤᱱ ᱧᱮᱞᱟ, ᱮᱱᱠᱷᱟᱱ ᱟᱹᱰᱤᱜᱟᱱ ᱢᱚᱱᱛᱨᱤ ᱟᱵᱚᱨᱮᱱ ᱦᱚᱲ ᱦᱮᱱᱟᱜ ᱠᱚᱣᱟ᱾ ᱵᱟᱨᱭᱟ ᱥᱴᱮᱴ ᱨᱮᱢᱟ, ᱳᱰᱤᱥᱟ ᱡᱚᱠᱷᱚᱱ ᱱᱚᱰᱮ ᱵᱤᱱ ᱧᱮᱞᱟ, ᱡᱷᱟᱲᱠᱷᱚᱸᱰ ᱵᱤᱱ ᱧᱮᱞᱟ, ᱱᱚᱰᱮᱱᱤᱡ ᱢᱟ ᱟᱵᱚ ᱦᱚᱲ ᱜᱮ ᱪᱤᱯ ᱢᱤᱱᱤᱥᱴᱟᱨ ᱦᱮᱱᱟᱜ ᱠᱤᱱᱟ᱾ ᱟᱨ ᱡᱚᱛᱚ ᱠᱷᱚᱱ ᱡᱟᱦᱟᱸ ᱥᱚᱝᱵᱤᱫᱷᱟᱱᱤᱠ ᱡᱮᱛᱮ ᱠᱷᱚᱱ ᱩᱥᱩᱞ ᱢᱟᱹᱪᱤ ᱠᱟᱱᱟ ᱱᱟᱝ, ᱚᱸᱰᱮ ᱟᱵᱚᱨᱮᱱ ᱦᱚᱲ ᱜᱮ ᱦᱮᱱᱟᱭᱟ ᱱᱟᱝ᱾ ᱨᱟᱥᱴᱨᱚᱯᱚᱛᱤ ᱱᱤᱛᱚᱝ ᱟᱵᱚᱨᱮᱱ ᱦᱚᱲ ᱠᱟᱱᱟᱭ᱾ ᱛᱚ ᱯᱟᱞᱮᱱ ᱚᱱᱮ ᱥᱳᱞᱮ ᱯᱷᱤᱞᱢ ᱨᱮᱭᱟᱜ ᱰᱟᱭᱞᱚᱜᱽ ᱦᱟᱢᱮᱥᱟ ᱞᱤᱧ ᱨᱤᱯᱤᱴᱟ, ᱜᱚᱴᱟ ᱜᱮᱞᱤᱧ ᱞᱟᱹᱭᱟ, ᱱᱤᱭᱟᱹ ᱜᱮᱞᱤᱧ ᱞᱟᱹᱭᱟ ᱱᱟᱝ ᱠᱤ ᱯᱟᱞᱮᱱ ᱱᱚᱣᱟ ᱜᱮ ᱢᱤᱫᱴᱟᱝ ᱮᱯᱨᱳᱯᱨᱤᱭᱮᱴ ᱠᱟᱱᱟ᱾ ᱚᱸᱰᱮ ᱴᱷᱟᱠᱩᱨ ᱡᱟᱦᱟᱸᱭ ᱛᱟᱦᱮᱱᱟᱭ, ᱥᱳᱞᱮ ᱯᱷᱤᱞᱢ ᱥᱟᱱᱟᱢ ᱠᱚᱜᱮ ᱧᱮᱞ ᱟᱠᱟᱫ ᱯᱟᱞᱮᱱ, ᱚᱸᱰᱮ ᱴᱷᱟᱠᱩᱨᱮ ᱢᱮᱱᱟᱭ ᱠᱤ ᱞᱳᱦᱟ ᱜᱚᱨᱚᱢ ᱦᱟᱭ, ᱦᱟᱛᱷᱳᱲᱟ ᱢᱟᱨ ᱫᱳ᱾ ᱱᱚᱜᱼᱚᱭ ᱱᱚᱣᱟ ᱜᱮ ᱢᱤᱫᱴᱟᱝ ᱱᱚᱝᱠᱟᱱ ᱥᱚᱢᱚᱭ ᱠᱟᱱᱟ, ᱱᱤᱱᱟᱹᱜ ᱩᱯᱭᱩᱠᱛ ᱥᱚᱢᱚᱭ ᱫᱚ ᱵᱟᱝ ᱦᱩᱭᱩᱜᱼᱟ᱾ ᱡᱩᱫᱤ ᱱᱤᱭᱟᱹ ᱥᱚᱢᱚᱭ ᱨᱮ ᱟᱵᱚ ᱟᱵᱚᱣᱟᱜ ᱫᱷᱚᱨᱚᱢ ᱠᱳᱰ ᱵᱟᱝ ᱵᱚ ᱧᱟᱢᱮᱫ ᱟᱱᱟᱝ, ᱮᱱᱠᱷᱟᱱ ᱵᱟᱲᱟᱭ ᱜᱟᱱᱚᱜ ᱟᱱᱟᱝ, ᱦᱤᱡᱩᱜ ᱠᱟᱱ ᱫᱤᱱ ᱨᱮᱫᱚ ᱟᱨᱚ ᱟᱹᱰᱤ ᱞᱟᱹᱲᱦᱟᱹᱭ ᱦᱩᱭᱩᱜᱼᱟ᱾ ᱱᱤᱛᱚᱝ ᱫᱚ ᱠᱚᱢ ᱞᱟᱹᱲᱦᱟᱹᱭ ᱛᱮ ᱧᱟᱢ ᱫᱟᱲᱮᱭᱟᱜᱼᱟ ᱟᱱᱟᱝ, ᱪᱤᱠᱟ ᱯᱚᱞᱤᱥᱤ ᱢᱮᱴᱟᱨ ᱠᱟᱱᱟ᱾ ᱟᱨ ᱟᱹᱞᱤᱧ ᱢᱟ ᱦᱟᱢᱮᱥᱟ ᱞᱤᱧ ᱢᱮᱛᱟ ᱠᱚᱣᱟ ᱠᱤ ᱯᱟᱹᱨᱥᱤ ᱫᱷᱚᱨᱚᱢ ᱱᱚᱰᱮ ᱦᱮᱱᱟᱜᱼᱟ, ᱯᱟᱹᱨᱥᱤ ᱫᱷᱚᱨᱚᱢ ᱨᱤᱠᱚᱜᱱᱤᱥᱚᱱ ᱦᱮᱱᱟᱜᱼᱟ, ᱯᱟᱹᱨᱥᱤ ᱨᱤᱱᱤᱡ ᱡᱚᱱᱥᱚᱝᱠᱷᱟ 1% ᱦᱚᱸ ᱵᱟᱹᱱᱩᱜ ᱠᱚᱣᱟ ᱱᱟᱝ, ᱠᱤᱱᱛᱩ ᱱᱚᱰᱮ ᱡᱟᱦᱟᱸᱭ 9% ᱡᱚᱱᱥᱚᱝᱠᱷᱟ ᱦᱮᱱᱟᱜ ᱠᱚᱣᱟ ᱱᱟᱝ, ᱩᱱᱠᱩ ᱞᱮᱠᱷᱟ 9% ᱱᱚᱰᱮᱱᱤᱡ ᱟᱵᱟᱫᱤ ᱠᱟᱱᱟ ᱠᱚ, ᱮᱱᱛᱮ ᱨᱮᱦᱚᱸ ᱪᱮᱫᱟᱜ ᱱᱚᱣᱟ ᱫᱷᱚᱨᱚᱢ ᱫᱚ ᱢᱟᱱᱟᱣ ᱨᱮ ᱩᱱᱟᱹᱜ ᱚᱥᱩᱵᱤᱫᱷᱟ ᱦᱮᱱᱟᱜᱼᱟ? ᱡᱚᱛᱚ ᱠᱷᱚᱱ ᱵᱷᱮᱜᱟᱨᱟ᱾ ᱱᱚᱝᱠᱟ ᱦᱚᱸ ᱵᱟᱝ ᱠᱟᱱᱟ ᱠᱤ ᱱᱟᱦᱟᱜ ᱠᱳᱱᱳ ᱥᱟᱶ ᱢᱮᱥᱟ ᱦᱮᱱᱟᱜ ᱟᱱᱟᱝ, ᱮᱠᱫᱚᱢ ᱴᱷᱟᱹᱣᱠᱟᱹ ᱥᱟᱺᱦᱤᱡ ᱦᱮᱱᱟᱜ ᱟᱱᱟᱝ, ᱟᱹᱰᱤ ᱫᱤᱱ ᱠᱷᱚᱱ ᱩᱯᱨᱩᱢ ᱦᱮᱱᱟᱜ ᱟᱱᱟᱝ, ᱤᱱᱰᱤᱡᱤᱱᱟᱥ ᱯᱤᱯᱚᱞ ᱠᱟᱱᱟ ᱠᱚ, ᱮᱱᱛᱮ ᱨᱮᱦᱚᱸ ᱪᱮᱫ ᱚᱥᱩᱵᱤᱫᱷᱟ ᱦᱮᱱᱟᱜᱼᱟ? ᱱᱚᱣᱟ ᱫᱚ ᱴᱮᱠᱱᱤᱠᱮᱞ ᱭᱟ ᱯᱚᱞᱤᱴᱤᱠᱮᱞ ᱡᱟᱦᱟᱱᱟᱜ ᱤᱥᱩ ᱠᱟᱱᱟ, ᱵᱟᱝᱠᱷᱟᱱ ᱫᱚ ᱵᱷᱟᱨᱚᱛ ᱥᱚᱨᱠᱟᱨ ᱱᱚᱣᱟ ᱫᱚ ᱟᱹᱰᱤ ᱟᱨᱟᱢ ᱛᱮ ᱮᱢ ᱫᱟᱲᱮᱭᱟᱵᱚᱱᱟ᱾ ᱛᱮᱦᱮᱧ ᱡᱟᱦᱟᱸ ᱵᱷᱟᱥᱟ ᱫᱤᱵᱚᱥ ᱢᱟᱱᱟᱣᱮᱫᱼᱟ, ᱯᱟᱹᱨᱥᱤ ᱫᱤᱵᱚᱥ ᱡᱟᱦᱟᱸ ᱢᱟᱱᱟᱣᱮᱫᱼᱟ ᱱᱟᱝ, ᱱᱚᱣᱟ ᱫᱚ ᱱᱚᱣᱟ ᱞᱟᱦᱟᱛᱮ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱠᱤ ᱛᱮᱦᱮᱧ ᱫᱤᱱ ᱜᱮ ᱥᱟᱱᱛᱟᱞᱤ ᱡᱟᱦᱟᱸ ᱵᱷᱟᱥᱟ ᱠᱟᱱ ᱛᱟᱵᱚᱣᱟ, ᱱᱚᱣᱟ ᱫᱚ ᱥᱚᱝᱵᱤᱫᱷᱟᱱᱤᱠ ᱡᱟᱦᱟᱸ ᱛᱚᱨ ᱛᱚᱨᱤᱠᱟ, ᱥᱚᱝᱵᱤᱫᱷᱟᱱᱤᱠ ᱵᱷᱟᱥᱟ ᱢᱮᱱᱛᱮ ᱡᱟᱦᱟᱸ ᱢᱮᱱ ᱜᱟᱱᱚᱜᱼᱟ ᱱᱟᱝ, 8 ᱥᱤᱰᱩᱞ ᱨᱮ ᱚᱸᱰᱮ ᱛᱮᱦᱮᱧ ᱫᱤᱱ ᱜᱮ ᱥᱮᱞᱮᱫ ᱞᱮᱱᱟ, 2003 ᱥᱟᱞ ᱨᱮ ᱥᱮᱞᱮᱫ ᱞᱮᱱᱟ᱾ ᱚᱱᱟ ᱫᱤᱭᱮᱛᱮ ᱱᱤᱭᱟᱹ 22 ᱰᱤᱥᱮᱢᱵᱚᱨ ᱫᱚ ᱯᱟᱹᱨᱥᱤ ᱫᱤᱵᱚᱥ ᱦᱤᱥᱟᱹᱵ ᱛᱮᱵᱚ ᱢᱟᱱᱟᱣᱟ ᱱᱟᱝ᱾ ᱫᱚᱥᱟᱨ ᱠᱟᱛᱷᱟ ᱱᱤᱭᱟᱹ ᱢᱮᱱ ᱥᱟᱱᱟ ᱞᱤᱧᱟ ᱠᱤ ᱡᱚᱠᱷᱚᱱ ᱥᱚᱝᱵᱤᱫᱷᱟᱱᱤᱠ ᱫᱚᱨᱡᱟ ᱧᱟᱢ ᱮᱱᱟ, ᱮᱱᱠᱷᱟᱱ ᱱᱚᱣᱟ ᱨᱮᱫᱚ ᱵᱷᱟᱨᱚᱛᱤᱭᱚ ᱡᱟᱦᱟᱸ ᱥᱚᱝᱵᱤᱫᱷᱟᱱᱤᱠ ᱯᱚᱨᱚᱢᱯᱚᱨᱟ ᱠᱟᱱᱟ, ᱱᱚᱣᱟ ᱫᱚ ᱯᱷᱮᱰᱟᱨᱮᱞ ᱥᱤᱥᱴᱮᱢ ᱠᱟᱱᱟ ᱱᱟᱝ᱾ ᱯᱷᱮᱰᱟᱨᱮᱞ ᱥᱤᱥᱴᱮᱢ ᱢᱮᱱᱛᱮ ᱱᱚᱣᱟ ᱜᱟᱱᱚᱜᱼᱟ ᱱᱟᱝ ᱠᱤ ᱠᱤᱪᱷᱩ ᱡᱟᱭᱜᱟ ᱨᱮᱫᱚ ᱨᱟᱡᱽᱡᱚ ᱥᱚᱨᱠᱟᱨᱟᱜ ᱠᱟᱹᱢᱤ ᱠᱟᱱᱟ, ᱠᱤᱪᱷᱩ ᱡᱟᱭᱜᱟ ᱨᱮᱫᱚ ᱠᱮᱱᱫᱨᱚ ᱥᱚᱨᱠᱟᱨᱟᱜ ᱠᱟᱹᱢᱤ ᱠᱟᱱᱟ᱾ ᱛᱚ ᱚᱱᱠᱟ ᱥᱚᱝᱵᱤᱫᱷᱟᱱ ᱨᱮ ᱵᱮᱵᱚᱥᱛᱷᱟ ᱮᱢ ᱦᱩᱭ ᱠᱟᱱᱟ, ᱚᱸᱰᱮ ᱫᱚ ᱥᱩᱪᱤ ᱵᱮᱱᱟᱣ ᱠᱟᱱᱟ ᱱᱟᱝ, ᱚᱠᱟ ᱚᱠᱟ ᱥᱩᱪᱤ ᱨᱮ ᱚᱠᱚᱭᱮ ᱠᱟᱹᱢᱤᱭᱟᱭ᱾ ᱛᱚ ᱚᱱᱟᱨᱮ ᱡᱟᱦᱟᱸ ᱥᱩᱪᱤ ᱵᱮᱱᱟᱣ ᱠᱟᱱᱟ ᱱᱟᱝ, ᱚᱱᱟᱨᱮ ᱥᱴᱮᱴ ᱞᱤᱥᱴ ᱦᱮᱱᱟᱜᱼᱟ ᱱᱟᱝ, ᱥᱮᱱᱴᱨᱟᱞ ᱞᱤᱥᱴ ᱦᱮᱱᱟᱜᱼᱟ ᱱᱟᱝ, ᱟᱨ ᱢᱤᱫᱴᱟᱝ ᱠᱚᱱᱠᱟᱨᱮᱱᱴ ᱞᱤᱥᱴ ᱦᱮᱱᱟᱜᱼᱟ ᱱᱟᱝ᱾ ᱠᱚᱱᱠᱟᱨᱮᱱᱴ ᱞᱤᱥᱴ ᱫᱚ ᱵᱟᱱᱟ ᱦᱚᱲᱟᱜ ᱚᱫᱷᱤᱠᱟᱨ ᱦᱮᱱᱟᱜᱼᱟ ᱱᱟᱝ᱾ ᱛᱚ ᱯᱷᱮᱰᱟᱨᱮᱞ ᱥᱴᱨᱟᱠᱪᱟᱨ ᱨᱮ ᱱᱚᱣᱟ ᱫᱚ ᱠᱟᱹᱢᱤ ᱠᱟᱱᱟ᱾ ᱮᱡᱩᱠᱮᱥᱚᱱ ᱡᱟᱦᱟᱸ ᱦᱮᱱᱟᱜᱼᱟ ᱱᱟᱝ, ᱚᱱᱟ ᱫᱚ ᱥᱴᱮᱴ ᱞᱤᱥᱴ ᱨᱮᱦᱚᱸ ᱦᱮᱱᱟᱜᱼᱟ᱾ ᱱᱚᱣᱟ ᱫᱚ ᱮᱱᱠᱷᱟᱱ ᱨᱟᱡᱽᱡᱚ ᱥᱚᱨᱠᱟᱨᱟᱜ ᱠᱟᱹᱢᱤ ᱠᱟᱱᱟ ᱠᱤ ᱡᱟᱦᱟᱸ ᱵᱷᱟᱥᱟ ᱠᱚ ᱞᱤᱪᱟᱹᱲ ᱦᱮᱱᱟᱜᱼᱟ, ᱚᱱᱟ ᱵᱷᱟᱥᱟ ᱠᱚ ᱩᱛᱱᱟᱹᱣ ᱞᱟᱹᱜᱤᱫ ᱛᱤᱱᱟᱹᱜ ᱠᱩᱨᱩᱢᱩᱴᱩ ᱮᱢ ᱫᱟᱲᱮᱭᱟᱜᱼᱟ ᱱᱟᱝ᱾ ᱟᱹᱞᱤᱧ ᱵᱟᱹᱞᱤᱧ ᱢᱮᱱᱟ ᱠᱤ ᱥᱚᱨᱠᱟᱨ ᱚᱱᱟᱨᱮ ᱠᱩᱨᱩᱢᱩᱴᱩ ᱵᱟᱭ ᱪᱮᱥᱴᱟᱭᱮᱫᱼᱟ ᱱᱟᱝ, ᱥᱚᱨᱠᱟᱨᱤ ᱠᱳᱱᱳ ᱥᱟᱶ ᱱᱩᱢᱤᱱᱫᱟ ᱠᱚ ᱥᱟᱶ ᱜᱟᱯᱟᱞᱢᱟᱨᱟᱣ ᱦᱩᱭᱩᱜᱼᱟ ᱱᱟᱝ, ᱠᱤᱱᱛᱩ ᱮᱱᱛᱮ ᱨᱮᱦᱚᱸ ᱡᱟᱦᱟᱸ ᱛᱤᱱᱟᱹᱜ ᱠᱟᱹᱢᱤ ᱦᱩᱭᱩᱜ ᱩᱪᱤᱛ ᱠᱟᱱᱟ, ᱚᱱᱟ ᱫᱚ ᱵᱟᱝ ᱦᱩᱭ ᱠᱟᱱᱟ᱾ ᱚᱱᱮᱠ ᱠᱟᱨᱚᱱ ᱦᱩᱭ ᱫᱟᱲᱮᱭᱟᱜᱼᱟ᱾ ᱟᱹᱵᱤᱱ ᱡᱩᱫᱤ ᱡᱟᱦᱟᱸᱭ ᱢᱚᱱᱛᱨᱤ ᱥᱟᱶ ᱵᱤᱱ ᱜᱟᱯᱟᱞᱢᱟᱨᱟᱣᱟ ᱱᱟᱝ, ᱮᱱᱠᱷᱟᱱ ᱩᱱᱠᱩ ᱞᱮᱠᱷᱟ ᱡᱚᱠᱷᱟ ᱠᱚ ᱮᱢᱟ ᱱᱟᱝ, ᱡᱟᱦᱟᱸ ᱛᱤᱥ ᱠᱷᱚᱱ ᱡᱷᱟᱲᱠᱷᱚᱸᱰ ᱵᱷᱮᱜᱟᱨ ᱟᱠᱟᱱᱟ, 2000 ᱨᱮ ᱵᱷᱮᱜᱟᱨ ᱟᱠᱟᱱᱟ, ᱥᱟᱱᱟᱢ ᱠᱚ ᱵᱟᱲᱟᱭᱟ ᱱᱟᱝ᱾ 2000 ᱠᱷᱚᱱ ᱱᱤᱛᱚᱝ ᱵᱩᱡᱷᱟᱹᱣ ᱵᱤᱱ ᱠᱤ 17 ᱥᱟᱞ ᱯᱚᱨᱮ ᱡᱩᱫᱤ ᱚᱱᱛᱮ ᱟᱨᱚ ᱵᱤᱱ ᱢᱮᱱ ᱱᱟᱝ, ᱥᱚᱨᱠᱟᱨᱟᱜ ᱡᱟᱦᱟᱸ ᱯᱷᱮᱨ ᱵᱚᱫᱚᱞ ᱦᱮᱱᱟᱜ ᱱᱟᱝ, ᱮᱱᱠᱷᱟᱱ ᱢᱤᱫ ᱦᱤᱥᱟᱹᱵ ᱫᱚ 25 ᱥᱟᱞ ᱦᱩᱭᱮᱱᱟ ᱱᱟᱣᱟ ᱥᱴᱮᱴ ᱵᱮᱱᱟᱣ ᱠᱟᱛᱮ᱾ 25 ᱥᱟᱞ ᱨᱮ ᱟᱹᱰᱤ ᱫᱩᱠ ᱢᱮᱱᱛᱮ ᱞᱟᱹᱭ ᱥᱚᱫᱚᱨ ᱜᱟᱱᱚᱜᱼᱟ ᱱᱟᱝ᱾ ᱤᱭᱩᱱᱤᱵᱷᱟᱨᱥᱤᱴᱤ ᱨᱮᱭᱟᱜ ᱨᱩᱞ ᱨᱮ ᱛᱚᱞ ᱢᱮᱱᱟᱜ ᱞᱤᱧᱟ, ᱚᱱᱟᱛᱮ ᱥᱚᱨᱠᱟᱨ ᱵᱟᱨᱮ ᱵᱮᱥᱤ ᱫᱚ ᱵᱟᱝᱞᱤᱧ ᱢᱮᱱᱟ᱾ ᱠᱤᱪᱷᱩ ᱠᱤᱪᱷᱩ ᱡᱟᱭᱜᱟ ᱨᱮᱞᱤᱧ ᱢᱮᱱᱟ, ᱮᱱᱛᱮ ᱨᱮᱦᱚᱸ ᱟᱹᱞᱤᱧ ᱵᱟᱝᱞᱤᱧ ᱢᱮᱱᱟ ᱠᱤ ᱥᱚᱨᱠᱟᱨ ᱱᱚᱣᱟᱭ ᱠᱟᱹᱢᱤᱭᱮᱫᱼᱟ ᱥᱮ ᱚᱱᱟᱭ ᱠᱟᱹᱢᱤᱭᱮᱫᱼᱟ, ᱠᱤᱱᱛᱩ ᱡᱟᱦᱟᱸ ᱟᱵᱚᱣᱟᱜ ᱤᱪᱪᱷᱟᱹ ᱛᱟᱦᱮᱸ ᱠᱟᱱᱟ ᱢᱤᱫᱴᱟᱝ, ᱡᱟᱦᱟᱸ ᱞᱮᱠᱟ ᱟᱵᱚᱣᱟᱜ ᱩᱭᱦᱟᱹᱨ ᱛᱟᱦᱮᱸ ᱠᱟᱱᱟ, ᱚᱱᱟ ᱚᱱᱩᱨᱩᱯ ᱫᱚ ᱵᱟᱭ ᱠᱟᱹᱢᱤᱭᱮᱫᱼᱟ᱾ ᱚᱱᱮᱠ ᱠᱟᱨᱚᱱ ᱦᱩᱭ ᱫᱟᱲᱮᱭᱟᱜᱼᱟ, ᱟᱱᱥᱴᱮᱵᱚᱞ ᱜᱚᱵᱷᱚᱨᱱᱢᱮᱱᱴ ᱦᱩᱭ ᱫᱟᱲᱮᱭᱟᱜᱼᱟ, ᱦᱚᱨ ᱥᱚᱢᱚᱭ ᱥᱚᱨᱠᱟᱨ ᱵᱚᱫᱚᱞ ᱟᱠᱟᱱᱟᱭ᱾ ᱠᱤᱱᱛᱩ ᱱᱤᱛᱚᱝ ᱡᱟᱦᱟᱸ ᱧᱮᱞ ᱦᱩᱭᱩᱜ ᱠᱟᱱᱟ, ᱱᱤᱭᱟᱹ ᱢᱟᱲᱟᱝ ᱥᱚᱨᱠᱟᱨ, ᱱᱤᱛᱚᱝᱟᱜ ᱥᱚᱨᱠᱟᱨ, ᱱᱚᱣᱟ ᱨᱮᱫᱚ ᱡᱟᱦᱟᱸᱭ ᱵᱚ ᱢᱮᱱᱟ ᱠᱤ ᱟᱵᱚᱭᱤᱡ ᱥᱚᱨᱠᱟᱨ ᱠᱟᱱᱟᱭ, ᱯᱨᱚᱪᱟᱨ ᱦᱚᱸ ᱚᱱᱠᱟ ᱜᱮ ᱪᱟᱞᱟᱜ ᱠᱟᱱᱟ᱾ ᱱᱚᱛᱮ ᱦᱚᱸ ᱤᱞᱮᱠᱥᱚᱱ ᱥᱚᱢᱚᱭ ᱨᱮᱠᱚ ᱦᱮᱡ ᱟᱠᱟᱱᱟ ᱠᱤ ᱚᱠᱚᱭᱟᱜ ᱥᱚᱨᱠᱟᱨ, ᱟᱵᱚᱣᱟᱜ ᱥᱚᱨᱠᱟᱨ, ᱚᱱᱟ ᱥᱞᱳᱜᱟᱱ ᱪᱟᱞᱟᱣ ᱠᱟᱱᱟ᱾ ᱠᱤᱱᱛᱩ ᱟᱵᱚᱣᱟᱜ ᱥᱚᱨᱠᱟᱨ ᱨᱮ ᱪᱮᱫ ᱡᱷᱟᱲᱠᱷᱚᱸᱰᱤ ᱠᱚᱣᱟᱜ ᱫᱚ ᱱᱤᱭᱟᱹ ᱜᱮ ᱚᱫᱷᱤᱠᱟᱨ ᱛᱟᱦᱮᱸ ᱦᱮᱱᱟᱜᱼᱟ ᱠᱤ ᱢᱤᱫᱴᱟᱝ ᱢᱟᱭᱟ ᱡᱳᱡᱽᱱᱟ ᱥᱟᱵ ᱠᱟᱛᱮ ᱢᱮᱱ ᱠᱮᱜᱼᱟ ᱠᱤ ᱵᱟᱝ ᱡᱷᱟᱲᱠᱷᱚᱸᱰ ᱨᱮ ᱟᱹᱰᱤ ᱩᱛᱱᱟᱹᱣ ᱦᱩᱭᱱᱟ? ᱱᱚᱣᱟ ᱠᱚᱫᱚ ᱤᱞᱮᱠᱥᱚᱱ ᱢᱮᱱᱤᱯᱷᱮᱥᱴᱳ ᱠᱟᱱᱟ᱾ ᱟᱵᱚᱣᱟᱜ ᱠᱟᱹᱢᱤ ᱫᱚ ᱱᱚᱣᱟ ᱛᱟᱦᱮᱸ ᱠᱟᱱᱟ, ᱟᱵᱚᱨᱮᱱ ᱥᱚᱨᱠᱟᱨ ᱡᱩᱫᱤ ᱟᱵᱚ ᱯᱨᱚᱛᱤ ᱦᱟᱱᱟᱭ ᱠᱟᱹᱢᱤ ᱠᱮᱭᱟᱭ, ᱱᱚᱰᱮᱱᱤᱡ ᱦᱚᱲᱟᱜ ᱡᱟᱦᱟᱸ ᱨᱟᱡᱽ ᱨᱮᱭᱟᱜ ᱡᱟᱦᱟᱸ ᱵᱮᱱᱟᱣ ᱨᱮᱭᱟᱜ ᱩᱫᱽᱫᱮᱥᱥᱚ ᱛᱟᱦᱮᱸ ᱠᱟᱱᱟ, ᱮᱱᱠᱷᱟᱱ ᱱᱚᱰᱮ ᱨᱮᱱ ᱥᱟᱱᱟᱢ ᱴᱨᱟᱭᱵᱟᱞ ᱠᱚ, ᱴᱨᱟᱭᱵᱟᱞ ᱥᱴᱮᱴ ᱢᱮᱱᱛᱮ ᱱᱚᱣᱟ ᱫᱚ ᱵᱟᱲᱟᱭᱚᱜᱼᱟ ᱱᱟᱝ, ᱩᱱᱠᱩ ᱱᱤᱡᱮ ᱛᱮᱠᱚ ᱛᱤᱸᱜᱩ ᱫᱟᱲᱮᱭᱟᱜ ᱢᱟ᱾ ᱩᱱᱠᱩ ᱱᱤᱡᱮ ᱛᱮᱠᱚ ᱛᱤᱸᱜᱩ ᱫᱟᱲᱮᱭᱟᱜ ᱨᱮᱫᱚ ᱱᱚᱣᱟ ᱜᱮ ᱢᱮᱱᱟᱜᱼᱟ ᱠᱤ ᱡᱚᱛᱚ ᱠᱷᱚᱱ ᱢᱟᱲᱟᱝ ᱞᱟᱹᱠᱛᱤ ᱫᱚ ᱱᱤᱭᱟᱹ ᱠᱟᱱᱟ ᱠᱤ ᱟᱹᱵᱤᱱ ᱥᱮᱪᱮᱫ ᱦᱩᱭ ᱟᱹᱵᱤᱱ ᱱᱟ᱾ ᱥᱮᱪᱮᱫ ᱚᱠᱟ ᱠᱷᱚᱱ ᱵᱚᱱ ᱧᱟᱢᱟ ᱱᱟᱝ? ᱮᱱᱠᱷᱟᱱ ᱥᱮᱱᱮᱪᱮᱫ ᱟᱠᱷᱲᱟ ᱠᱚ ᱥᱴᱨᱚᱝ ᱦᱩᱣᱟ ᱪᱟᱭ, ᱥᱮᱱᱮᱪᱮᱫ ᱟᱠᱷᱲᱟ ᱯᱷᱨᱤ ᱦᱩᱣᱟ ᱪᱟᱭ, ᱡᱟᱦᱟᱸ ᱨᱮ ᱟᱵᱚᱨᱮᱱ ᱜᱤᱫᱽᱨᱟᱹ ᱠᱚ ᱪᱟᱞᱟᱣ ᱠᱟᱛᱮ ᱯᱷᱨᱤ ᱮᱰᱩᱠᱮᱥᱚᱱ ᱠᱚ ᱧᱟᱢ ᱢᱟ᱾ ᱱᱚᱰᱮ ᱠᱷᱚᱱ ᱱᱤᱭᱟᱹ ᱦᱚᱸᱞᱤᱧ ᱞᱟᱹᱭᱟ ᱠᱤ ᱱᱤᱛᱚᱝ ᱡᱚᱛᱚ ᱠᱷᱚᱱ ᱠᱚᱥᱴᱞᱤ ᱵᱟᱨᱭᱟ ᱡᱤᱱᱤᱥ ᱢᱮᱱᱟᱜᱼᱟ ᱱᱟᱝ᱾ ᱰᱚᱠᱴᱚᱨ ᱠᱤᱨᱚᱱ ᱛᱟᱹᱠᱤᱱ ᱱᱚᱰᱮ ᱵᱟᱹᱱᱩᱜ ᱠᱤᱱᱟ, ᱰᱚᱠᱴᱚᱨ ᱠᱤᱨᱚᱱ ᱩᱱᱠᱤᱱ ᱦᱚᱸᱠᱤᱱ ᱵᱟᱲᱟᱭᱟ ᱠᱤ ᱵᱟᱨᱭᱟ ᱡᱤᱱᱤᱥ ᱢᱮᱱᱟᱜᱼᱟ ᱱᱟᱝ᱾ ᱮᱠ ᱛᱚ ᱢᱮᱰᱤᱥᱤᱱ ᱡᱚᱛᱚ ᱠᱷᱚᱱ ᱞᱟᱹᱠᱛᱤᱭᱟᱜ ᱡᱤᱱᱤᱥ ᱠᱟᱱᱟ ᱟᱨ ᱡᱚᱛᱚ ᱠᱷᱚᱱ ᱠᱚᱥᱴᱞᱤ᱾ ᱥᱚᱨᱠᱟᱨᱤ ᱦᱚᱥᱯᱤᱴᱟᱞ ᱨᱮᱭᱟᱜ ᱚᱵᱚᱥᱛᱷᱟ ᱥᱟᱱᱟᱢ ᱠᱚᱜᱮ ᱵᱟᱲᱟᱭᱟ ᱪᱮᱫ ᱚᱵᱚᱥᱛᱷᱟ ᱦᱮᱱᱟᱜᱼᱟ ᱱᱟᱝ᱾ ᱫᱚᱥᱟᱨ ᱮᱰᱩᱠᱮᱥᱚᱱ, ᱮᱰᱩᱠᱮᱥᱚᱱ ᱢᱟ ᱟᱞᱮ ᱢᱟ ᱟᱹᱰᱤ ᱞᱟᱹᱠᱛᱤ ᱞᱮ ᱵᱩᱡᱷᱟᱹᱣ ᱱᱟᱝ ᱠᱤ ᱪᱚᱞᱚ ᱥᱚᱨᱠᱟᱨᱤ ᱥᱠᱩᱞ ᱨᱮ ᱯᱟᱲᱦᱟᱣ ᱮᱱᱟ, ᱥᱚᱨᱠᱟᱨᱤ ᱥᱠᱩᱞ ᱤᱭᱩᱱᱤᱵᱷᱟᱨᱥᱤᱴᱤ ᱨᱮᱞᱮ ᱪᱟᱹᱠᱨᱤᱭᱮᱜᱼᱟ᱾ ᱦᱤᱡᱩᱜ ᱠᱟᱱ ᱥᱚᱢᱚᱭ ᱡᱟᱦᱟᱸ ᱞᱮᱠᱟ ᱥᱚᱨᱠᱟᱨᱟᱜ ᱥᱴᱮᱯ ᱡᱟᱦᱟᱸ ᱞᱮᱠᱟ ᱧᱮᱞᱚᱜ ᱠᱟᱱᱟ, ᱱᱚᱣᱟ ᱠᱚ ᱡᱚᱛᱚ ᱯᱨᱟᱭᱵᱷᱮᱴᱚᱜᱼᱟ᱾ ᱡᱚᱠᱷᱚᱱ ᱜᱮ ᱯᱨᱟᱭᱵᱷᱮᱴᱟᱭᱡᱮᱥᱚᱱᱚᱜᱼᱟ ᱱᱟᱝ, ᱮᱱᱠᱷᱟᱱ ᱮᱠᱫᱚᱢ ᱢᱤᱫᱴᱟᱝ ᱥᱩᱱᱤᱥᱪᱤᱛ ᱯᱞᱟᱱᱤᱝ ᱞᱮᱠᱟ ᱦᱩᱭᱩᱜ ᱠᱟᱱᱟ᱾ ᱱᱚᱣᱟ ᱵᱟᱨᱮ ᱨᱮ ᱡᱩᱫᱤ ᱟᱵᱚ ᱵᱟᱝᱵᱚ ᱞᱟᱹᱲᱦᱟᱹᱭᱟ ᱱᱟᱝ, ᱮᱱᱠᱷᱟᱱ ᱢᱤᱫ ᱫᱷᱟᱣ ᱱᱚᱝᱠᱟ ᱥᱚᱢᱚᱭ ᱦᱤᱡᱩᱜᱼᱟ ᱱᱟᱝ ᱠᱤ ᱡᱟᱦᱟᱸ ᱮᱴᱟᱜ ᱡᱟᱹᱛᱤ ᱠᱚᱣᱟᱜ ᱡᱟᱦᱟᱸ ᱟᱠᱚᱣᱟᱜ ᱩᱫᱽᱫᱮᱥᱥᱚ ᱠᱟᱱᱟ, ᱡᱟᱦᱟᱸ ᱥᱚᱝᱵᱤᱫᱷᱟᱱ ᱥᱟᱶ ᱡᱟᱦᱟᱸ ᱮᱴᱮᱠ ᱦᱩᱭᱩᱜ ᱠᱟᱱᱟ, ᱚᱱᱟ ᱨᱮᱠᱚ ᱦᱩᱭ ᱫᱟᱲᱮᱭᱟᱜᱼᱟ ᱠᱤ ᱡᱤᱛᱠᱟᱹᱨ ᱫᱟᱲᱮᱭᱟᱜᱼᱟ ᱠᱚ᱾ ᱵᱟᱝ ᱵᱟᱝ ᱛᱮᱦᱚᱸ ᱢᱤᱫ ᱵᱟᱨ ᱠᱟᱛᱷᱟ ᱞᱤᱧ ᱞᱟᱹᱭᱟ, ᱡᱮᱢᱚᱱ ᱠᱤ ᱢᱚᱱᱩᱵᱟᱫᱤ ᱡᱟᱦᱟᱸ ᱵᱮᱵᱚᱥᱛᱷᱟ ᱠᱟᱱᱟ ᱱᱟᱝ, ᱢᱚᱱᱩᱵᱟᱫᱤ ᱵᱮᱵᱚᱥᱛᱷᱟ, ᱡᱟᱦᱟᱸ ᱱᱤᱛᱚᱝ ᱥᱮᱱᱴᱨᱟᱞ ᱨᱮ ᱜᱚᱵᱷᱚᱨᱱᱢᱮᱱᱴ ᱛᱟᱦᱮᱱᱟ, ᱩᱱᱤ ᱫᱚ ᱢᱚᱱᱩᱵᱟᱫᱤ ᱵᱮᱵᱚᱥᱛᱷᱟ ᱛᱮᱭ ᱪᱟᱞᱟᱜ ᱠᱟᱱᱟ᱾ ᱞᱚ ᱥᱟᱶ ᱡᱚᱲᱟᱣ ᱦᱮᱱᱟᱜ ᱞᱮᱭᱟ ᱱᱟᱝ᱾ ᱟᱹᱰᱤ ᱫᱩᱠ ᱞᱮ ᱵᱩᱡᱷᱟᱹᱣᱟ ᱱᱟᱝ, ᱡᱚᱠᱷᱚᱱ ᱵᱷᱟᱨᱚᱛ ᱨᱮ ᱥᱚᱝᱵᱤᱫᱷᱟᱱᱤᱠ ᱵᱮᱵᱚᱥᱛᱷᱟ ᱨᱮ ᱡᱟᱦᱟᱸ ᱠᱟᱹᱱᱩᱱ ᱵᱮᱱᱟᱜ ᱠᱟᱱᱟ, ᱠᱳᱨᱴ ᱟᱜ ᱠᱟᱹᱢᱤ ᱠᱟᱱᱟ ᱠᱤ ᱡᱩᱫᱤ ᱠᱟᱹᱱᱩᱱ ᱦᱮᱱᱟᱜ ᱟᱱᱟᱝ, ᱡᱩᱫᱤ ᱡᱟᱦᱟᱸ ᱠᱟᱹᱱᱩᱱ ᱵᱮᱱᱟᱣ ᱠᱟᱱᱟ, ᱮᱱᱠᱷᱟᱱ ᱚᱱᱟ ᱠᱟᱹᱱᱩᱱ ᱚᱱᱩᱥᱟᱨ ᱠᱳᱨᱴ ᱟᱡᱟᱜ ᱰᱤᱥᱤᱡᱚᱱ ᱮᱢᱟᱭ᱾ ᱠᱤᱱᱛᱩ ᱟᱹᱰᱤ ᱫᱩᱠ ᱛᱮᱞᱤᱧ ᱢᱮᱱᱮᱜᱼᱟ, ᱨᱤᱥᱮᱱᱴᱞᱤ ᱡᱩᱫᱤ ᱠᱤᱪᱷᱩᱜᱟᱱ ᱰᱤᱥᱤᱡᱚᱱ ᱵᱤᱱ ᱯᱟᱲᱦᱟᱣ ᱟᱱᱟᱝ, ᱮᱱᱠᱷᱟᱱ ᱠᱟᱹᱱᱩᱱ ᱛᱟᱦᱮᱱ ᱛᱩᱞᱩᱡ ᱥᱩᱯᱨᱤᱢ ᱠᱳᱨᱴ ᱨᱤᱱᱤᱡ ᱡᱟᱡᱽ ᱢᱟᱱᱩᱵᱟᱫᱤ ᱡᱟᱦᱟᱸ ᱵᱤᱪᱟᱨ ᱫᱷᱟᱨᱟ ᱠᱟᱱᱟ, ᱚᱸᱰᱮ ᱠᱷᱚᱱ ᱰᱤᱥᱤᱡᱚᱱ ᱠᱚ ᱮᱢ ᱠᱟᱜᱼᱟ᱾ ᱩᱱᱠᱩ ᱠᱚ ᱢᱮᱱ ᱠᱟᱜᱼᱟ ᱠᱤ ᱱᱚᱣᱟ ᱵᱮᱫ ᱨᱮ ᱱᱚᱣᱟ ᱞᱟᱹᱭ ᱠᱟᱱᱟ, ᱚᱱᱟ ᱟᱫᱷᱟᱨ ᱛᱮ ᱱᱚᱣᱟ ᱫᱚ ᱱᱚᱣᱟ ᱩᱪᱤᱛ, ᱡᱟᱦᱟᱸ ᱯᱩᱨᱟᱹᱯᱩᱨᱤ ᱚᱥᱚᱝᱵᱤᱫᱷᱟᱱᱤᱠ ᱠᱟᱱᱟ᱾ ᱠᱤᱱᱛᱩ ᱚᱥᱚᱝᱵᱤᱫᱷᱟᱱᱤᱠ ᱡᱚᱠᱷᱚᱱ ᱞᱤᱧ ᱢᱮᱱᱟ, ᱮᱱᱠᱷᱟᱱ ᱚᱱᱟ ᱚᱥᱚᱝᱵᱤᱫᱷᱟᱱᱤᱠ ᱠᱚ ᱚᱠᱚᱭ ᱠᱚ ᱵᱤᱪᱟᱹᱨᱟ? ᱥᱮ ᱩᱱᱠᱩ ᱥᱩᱯᱨᱤᱢ ᱠᱳᱨᱴ ᱨᱮ ᱡᱟᱦᱟᱸᱭ ᱠᱚᱠᱚ ᱫᱩᱲᱩᱵ ᱠᱟᱱᱟ, ᱡᱟᱦᱟᱸᱭ ᱠᱚ ᱡᱟᱡᱽ ᱠᱟᱱᱟ ᱠᱚ, ᱩᱱᱠᱩ ᱜᱮᱠᱚ ᱵᱤᱪᱟᱹᱨᱟ᱾ ᱡᱩᱫᱤ ᱩᱱᱤᱭᱟᱜ ᱜᱮ ᱵᱤᱪᱟᱨ ᱫᱷᱟᱨᱟ ᱚᱱᱠᱟ ᱠᱟᱱᱟ ᱱᱟᱝ, ᱮᱱᱠᱷᱟᱱ ᱟᱹᱵᱤᱱ ᱵᱟᱲᱟᱭ ᱵᱤᱱ, ᱦᱤᱡᱩᱜ ᱠᱟᱱ ᱥᱚᱢᱚᱭ ᱨᱮ ᱟᱹᱰᱤ ᱠᱷᱟᱛᱨᱟ ᱦᱮᱱᱟᱜᱼᱟ᱾ ᱤᱱᱴᱟᱨᱱᱮᱥᱱᱟᱞ ᱠᱚᱢᱭᱩᱱᱤᱴᱤ ᱡᱟᱦᱟᱸ ᱢᱮᱱᱟᱜᱼᱟ, ᱮᱱᱠᱷᱟᱱ 2007 ᱯᱚᱨᱮ ᱡᱩᱫᱤ ᱵᱤᱱ ᱧᱮᱞᱟ, ᱮᱱᱠᱷᱟᱱ ᱟᱵᱚ ᱫᱚ ᱤᱱᱰᱤᱡᱤᱱᱟᱥ ᱨᱤᱠᱚᱜᱱᱤᱥᱚᱱ ᱵᱚᱱ ᱧᱟᱢ ᱟᱠᱟᱫᱟ᱾ ᱟᱵᱚ ᱱᱚᱣᱟ ᱦᱚᱸ ᱢᱟᱱᱟᱣ ᱦᱩᱭᱩᱜ ᱠᱟᱱᱟ ᱠᱤ ᱣᱟᱨᱞᱰ ᱤᱱᱰᱤᱡᱤᱱᱟᱥ ᱯᱤᱯᱩᱞᱥ ᱰᱮ ᱵᱚ ᱢᱟᱱᱟᱣᱮᱫᱼᱟ ᱱᱟᱝ᱾ 8 ᱟᱜᱚᱥᱴ ᱨᱮ ᱚᱱᱟ ᱢᱟᱱᱟᱣ ᱦᱩᱭᱩᱜ ᱠᱟᱱᱟ᱾ ᱚᱱᱟ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱠᱤ ᱴᱨᱟᱭᱵᱟᱞᱟᱜ ᱡᱟᱦᱟᱸ ᱜᱮ ᱞᱮᱠ, ᱞᱟᱠᱪᱟᱨ, ᱴᱨᱮᱰᱤᱥᱚᱱ, ᱞᱚ, ᱚᱱᱟ ᱥᱟᱱᱟᱢ ᱠᱚ ᱵᱟᱧᱪᱟᱣ ᱫᱚᱦᱚ, ᱯᱨᱤᱡᱟᱨᱵᱷ ᱫᱚᱦᱚ, ᱚᱱᱟ ᱠᱚ ᱩᱛᱱᱟᱹᱣ ᱨᱮᱭᱟᱜ ᱠᱟᱹᱢᱤ ᱦᱩᱭᱩᱜ ᱠᱟᱱᱟ᱾ ᱠᱤᱱᱛᱩ ᱡᱟᱦᱟᱸ ᱛᱤᱱᱟᱹᱜ ᱜᱮ ᱟᱹᱵᱤᱱ ᱢᱮᱱ ᱵᱤᱱ, ᱡᱟᱦᱟᱸ ᱛᱤᱱᱟᱹᱜ ᱞᱟᱹᱠᱛᱤ ᱦᱮᱱᱟᱜᱼᱟ, ᱚᱱᱟ ᱞᱟᱹᱠᱛᱤ ᱠᱚ ᱦᱟᱢᱮᱥᱟ ᱱᱤᱭᱟᱹ ᱜᱮ ᱢᱮᱱ ᱦᱩᱭᱩᱜ ᱠᱟᱱᱟ ᱠᱤ ᱱᱚᱣᱟ ᱫᱚ ᱥᱴᱮᱴᱟᱜ ᱥᱟᱵᱡᱮᱠᱴ ᱢᱮᱴᱟᱨ ᱠᱟᱱᱟ, ᱥᱴᱮᱴ ᱮ ᱠᱚᱨᱟᱣᱟᱭ᱾ ᱥᱴᱮᱴ ᱴᱷᱮᱱ ᱡᱚᱠᱷᱚᱱ ᱱᱚᱣᱟ ᱠᱚ ᱠᱟᱛᱷᱟ ᱥᱮᱴᱮᱨᱚᱜ ᱠᱟᱱᱟ, ᱮᱱᱠᱷᱟᱱ ᱥᱴᱮᱴ ᱮ ᱞᱟᱹᱭᱟᱭ ᱠᱤ ᱟᱹᱞᱤᱧ ᱴᱷᱮᱱ ᱩᱱᱟᱹᱜ ᱨᱤᱥᱳᱨᱥᱮᱥ ᱵᱟᱹᱱᱩᱜ ᱟᱱᱟ, ᱨᱤᱥᱳᱨᱥᱮᱥ ᱵᱟᱝ ᱫᱤᱭᱮ ᱛᱮ ᱱᱚᱣᱟ ᱠᱚ ᱩᱱᱟᱹᱜ ᱠᱩᱨᱩᱢᱩᱴᱩ ᱵᱟᱝᱞᱤᱧ ᱫᱟᱲᱮᱭᱟᱜ ᱠᱟᱱᱟ᱾ ᱚᱱᱟ ᱫᱤᱭᱮ ᱛᱮ ᱱᱤᱭᱟᱹ ᱞᱟᱹᱠᱛᱤ ᱦᱮᱱᱟᱜ ᱟᱱᱟᱝ ᱠᱤ ᱟᱵᱚ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱥᱚᱝᱵᱤᱫᱷᱟᱱ ᱫᱚ ᱟᱵᱚᱣᱟᱜ ᱟᱲᱟᱝ ᱛᱮ ᱦᱤᱡᱩᱜ ᱠᱟᱱᱟ ᱱᱟᱦᱟᱜ, ᱵᱟᱨ ᱯᱟᱹᱨᱥᱤ ᱛᱮ ᱚᱰᱚᱠᱚᱜ ᱟᱱᱟᱝ, ᱵᱟ ᱡᱟᱦᱟᱸ ᱞᱤᱯᱤ ᱞᱤᱧ ᱢᱮᱱᱮᱜᱼᱟ ᱱᱟᱦᱟᱜ, ᱥᱠᱨᱤᱯᱴ ᱡᱟᱦᱟᱸ ᱦᱮᱱᱟᱜ ᱟᱱᱟᱝ, ᱚᱱᱟ ᱫᱚ ᱚᱞ ᱪᱤᱠᱤ ᱟᱨ ᱫᱮᱵᱽᱱᱟᱜᱽᱨᱤ᱾ ᱵᱟᱱᱟᱨ ᱞᱤᱯᱤ ᱛᱮ ᱦᱤᱡᱩᱜ ᱠᱟᱱᱟ, ᱟᱵᱚᱣᱟᱜ ᱟᱲᱟᱝ ᱛᱮ ᱛᱟᱦᱮᱱ ᱨᱮᱱᱟᱜ᱾ ᱟᱹᱰᱤ ᱞᱮ ᱪᱮᱥᱴᱟ ᱟᱠᱟᱫᱼᱟ ᱚᱱᱟ ᱥᱤᱢᱯᱞᱤᱯᱷᱟᱭ ᱨᱮᱭᱟᱜ, ᱠᱤ ᱡᱟᱦᱟᱸᱭ ᱴᱷᱮᱱ ᱜᱮ ᱪᱟᱞᱟᱜᱼᱟ ᱩᱱᱠᱩ ᱠᱚ ᱵᱟᱲᱟᱭ ᱢᱟ᱾ ᱟᱨ ᱡᱟᱦᱟᱸ ᱥᱚᱝᱵᱤᱫᱷᱟᱱ ᱦᱤᱡᱩᱜ ᱠᱟᱱᱟ, ᱚᱱᱟ ᱫᱚ ᱥᱚᱝᱵᱤᱫᱷᱟᱱ ᱨᱮᱭᱟᱜ ᱡᱟᱦᱟᱸ ᱢᱩᱞ ᱥᱚᱝᱵᱤᱫᱷᱟᱱ ᱠᱟᱱᱟ, ᱚᱱᱟ ᱨᱮᱭᱟᱜ ᱦᱩᱵᱟᱦᱩ ᱴᱨᱟᱱᱥᱞᱮᱴ ᱦᱩᱭ ᱠᱟᱱᱟ ᱱᱟᱝ᱾ ᱚᱱᱟ ᱨᱮᱭᱟᱜ ᱡᱟᱦᱟᱸ ᱚᱸᱰᱮ ᱚᱞ ᱦᱮᱱᱟᱜ ᱱᱟᱝ ᱚᱱᱠᱟ ᱜᱮ᱾ ᱱᱚᱣᱟ ᱫᱚ ᱟᱞᱮ ᱫᱚ ᱵᱟᱝᱞᱮ ᱚᱞ ᱟᱠᱟᱫ ᱱᱟᱝ, ᱡᱟᱦᱟᱸ ᱞᱚ ᱵᱷᱟᱥᱟ ᱛᱮᱞᱮ ᱢᱮᱱᱟ ᱠᱤ ᱵᱮᱭᱟᱨ ᱞᱚ ᱠᱟᱱᱟ ᱱᱟᱝ, ᱚᱱᱟ ᱦᱩᱭ ᱠᱟᱱᱟ᱾ ᱟᱵᱚ ᱡᱟᱦᱟᱸ ᱛᱤᱱᱟᱹᱜ ᱱᱚᱰᱮ ᱦᱮᱱᱟᱜ ᱵᱚᱱᱟ, ᱱᱤᱭᱟᱹ ᱵᱟᱲᱟᱭ ᱦᱩᱭ ᱟᱵᱚᱱᱟ, ᱵᱷᱟᱨᱚᱛ ᱯᱷᱩᱨᱜᱟᱹᱞ ᱯᱚᱨᱮ ᱡᱟᱦᱟᱸ ᱛᱤᱱᱟᱹᱜ ᱜᱮ ᱱᱚᱣᱟ ᱚᱫᱷᱤᱠᱟᱨ ᱵᱚ ᱧᱟᱢ ᱟᱠᱟᱫᱼᱟ, ᱱᱚᱣᱟ ᱚᱫᱷᱤᱠᱟᱨ ᱫᱚ ᱥᱚᱝᱵᱤᱫᱷᱟᱱᱮ ᱮᱢ ᱟᱠᱟᱫ ᱵᱚᱱᱟᱭ᱾ ᱱᱤᱛᱚᱝ ᱦᱚᱸᱞᱤᱧ ᱞᱟᱹᱭᱟ, ᱡᱩᱫᱤ ᱥᱚᱝᱵᱤᱫᱷᱟᱱ ᱵᱟᱝ ᱛᱟᱦᱮᱸ ᱠᱚᱜᱼᱟ ᱦᱩᱱᱟᱹᱝ, ᱟᱞᱮ ᱡᱟᱦᱟᱸ ᱞᱮᱠᱟ ᱚᱵᱚᱥᱛᱷᱟ ᱨᱮ ᱦᱮᱱᱟᱜ ᱞᱮᱭᱟ, ᱢᱚᱦᱮᱱᱫᱨᱚ ᱜᱚᱢᱠᱮ ᱛᱟᱹᱠᱤᱱ ᱦᱚᱸᱠᱤᱱ ᱢᱟᱱᱟᱜᱼᱟ, ᱭᱟ ᱡᱟᱦᱟᱸᱭ ᱜᱮ ᱥᱚᱨᱠᱟᱨᱤ ᱪᱟᱹᱠᱨᱤ ᱨᱮ ᱦᱮᱱᱟᱜ ᱞᱮᱭᱟ, ᱥᱟᱱᱟᱢ ᱠᱚ ᱱᱤᱭᱟᱹ ᱢᱤᱫᱴᱟᱝ ᱦᱩᱫᱤᱥ ᱠᱟᱛᱮ ᱟᱞᱮ ᱞᱮ ᱛᱟᱦᱮᱱᱟ ᱠᱤ ᱟᱯᱮᱭᱟᱜ ᱟᱥᱤᱥ ᱛᱮ ᱟᱞᱮ ᱚᱸᱰᱮ ᱞᱮ ᱥᱮᱴᱮᱨ ᱟᱠᱟᱱᱟ᱾ ᱚᱱᱟᱨᱮ ᱵᱟᱨᱭᱟ ᱠᱟᱨᱚᱱ, ᱮᱠ ᱛᱚ ᱟᱯᱮᱭᱟᱜ ᱫᱩᱞᱟᱹᱲ ᱟᱥᱤᱥ ᱦᱟᱢᱮᱥᱟ ᱞᱮ ᱧᱟᱢ ᱟᱠᱟᱫᱼᱟ ᱠᱤ ᱚᱸᱰᱮ ᱫᱷᱟᱹᱵᱤᱡ ᱞᱮ ᱥᱮᱴᱮᱨ ᱮᱱᱟ᱾ ᱫᱚᱥᱟᱨ, ᱠᱤ ᱟᱯᱮ ᱡᱟᱦᱟᱸ ᱯᱚᱯᱩᱞᱮᱥᱚᱱ ᱦᱮᱱᱟᱜ ᱟᱱᱟᱝ, ᱴᱳᱴᱟᱞ ᱴᱨᱟᱭᱵᱟᱞ ᱯᱚᱯᱩᱞᱮᱥᱚᱱ ᱡᱟᱦᱟᱸ ᱦᱮᱱᱟᱜ ᱟᱱᱟᱝ, ᱚᱱᱟ ᱯᱚᱯᱩᱞᱮᱥᱚᱱ ᱥᱮ ᱵᱷᱟᱜᱽ ᱛᱮ ᱢᱮᱠᱥᱤᱢᱟᱢ ᱟᱹᱵᱤᱱ ᱵᱤᱱ ᱢᱮᱱᱟ ᱠᱤ 99% ᱡᱟᱦᱟᱸ ᱜᱮ ᱮᱢᱯᱞᱚᱭᱢᱮᱱᱴ ᱦᱩᱭᱩᱜ ᱟᱱᱟᱝ ᱨᱤᱡᱟᱨᱵᱷᱮᱥᱚᱱ ᱛᱮᱞᱮ ᱪᱟᱞᱟᱣ ᱠᱟᱱᱟ᱾ ᱛᱚ ᱮᱱᱠᱷᱟᱱ ᱟᱞᱮᱭᱟᱜ ᱦᱚᱸ ᱱᱚᱣᱟ ᱫᱟᱭᱤᱛᱛᱚ ᱠᱟᱱᱟ ᱠᱤ ᱥᱚᱢᱟᱡᱽ ᱠᱮ ᱯᱨᱚᱛᱤ ᱡᱟᱦᱟᱸ ᱛᱤᱱᱟᱹᱜ ᱜᱮ ᱫᱟᱲᱮᱭᱟᱜ ᱟᱱᱟᱝ, ᱚᱱᱟ ᱫᱤᱭᱮ ᱛᱮ ᱯᱟᱞᱮᱱ ᱱᱤᱭᱟᱹ ᱜᱮ ᱟᱹᱞᱤᱧ ᱦᱚᱸ ᱱᱤᱭᱟᱹ ᱫᱟᱭᱤᱛᱛᱚ ᱞᱤᱧ ᱵᱩᱡᱷᱟᱹᱣ ᱠᱮᱜᱼᱟ ᱠᱤ ᱟᱯᱮ ᱥᱟᱶ ᱪᱟᱞᱟᱣ ᱠᱟᱛᱮ ᱱᱤᱭᱟᱹ ᱞᱤᱧ ᱞᱟᱹᱭᱟ ᱠᱤ ᱟᱵᱚ ᱱᱤᱛᱚᱝ ᱫᱚ ᱥᱮᱫᱟᱭ ᱞᱮᱠᱟ ᱫᱚ ᱵᱟᱹᱱᱩᱜ ᱟᱱ, ᱥᱮᱫᱟᱭ ᱞᱮᱠᱟ ᱚᱵᱚᱥᱛᱷᱟ ᱨᱮᱫᱚ ᱵᱟᱹᱱᱩᱜ ᱵᱚᱱᱟ᱾ ᱱᱤᱛᱚᱝ ᱟᱵᱚᱨᱮᱱ ᱜᱤᱫᱽᱨᱟᱹ ᱠᱚ ᱯᱟᱲᱦᱟᱣ, ᱩᱱᱠᱩ ᱥᱮᱪᱮᱫ ᱟᱹᱰᱤ ᱞᱟᱹᱠᱛᱤᱭᱟ᱾ ᱩᱱᱠᱩ ᱪᱮᱫᱟᱜ ᱥᱮ ᱱᱤᱛᱚᱝ ᱫᱚ ᱠᱚᱢᱯᱤᱴᱤᱥᱚᱱ ᱦᱮᱱᱟᱜ ᱟᱱᱟᱝ, ᱟᱨ ᱱᱤᱛᱚᱝ ᱫᱚ ᱫᱚᱦᱲᱟ ᱠᱚᱢᱯᱤᱴᱤᱥᱚᱱ ᱦᱩᱭ ᱠᱟᱱᱟ, ᱰᱚᱵᱚᱞ ᱠᱚᱢᱯᱤᱴᱤᱥᱚᱱ ᱡᱟᱦᱟᱸ ᱞᱮ ᱢᱮᱱᱟ᱾ ᱪᱮᱠᱟ ᱯᱟᱹᱦᱤᱞ ᱫᱚ ᱨᱤᱡᱟᱨᱵᱷᱮᱥᱚᱱ ᱨᱮ ᱦᱚᱲ ᱵᱟᱝ ᱠᱚ ᱧᱟᱢᱚᱜᱼᱟ ᱛᱟᱦᱮᱸᱫ, ᱱᱤᱛᱚᱝ ᱫᱚ ᱨᱤᱡᱟᱨᱵᱷᱮᱥᱚᱱ ᱥᱤᱴ ᱨᱮ ᱢᱤᱫᱴᱟᱝ ᱥᱤᱴ ᱨᱮ ᱚᱸᱰᱮ ᱦᱚᱸ 20-25 ᱠᱮᱱᱰᱤᱰᱮᱴ ᱠᱚ ᱦᱩᱭᱩᱜ ᱠᱟᱱᱟ᱾ ᱢᱤᱫᱴᱟᱝ ᱥᱤᱴ ᱦᱮᱱᱟᱜ ᱟᱱᱟᱝ 25ᱴᱤ ᱠᱮᱱᱰᱤᱰᱮᱴ ᱠᱚ ᱦᱩᱭᱩᱜ ᱠᱟᱱᱟ᱾ ᱚᱠᱚᱭ ᱠᱮᱱᱰᱤᱰᱮᱴ ᱠᱟᱱᱟ ᱠᱚ? ᱡᱚᱛᱚ ᱨᱤᱡᱟᱨᱵᱷ ᱠᱳᱴᱟ ᱨᱮᱱ ᱜᱮ ᱠᱮᱱᱰᱤᱰᱮᱴ ᱠᱟᱱᱟ ᱠᱚ᱾ ᱮᱱᱠᱷᱟᱱ ᱢᱟ ᱮᱢᱚᱝᱥᱴ ᱫᱟ ᱨᱤᱡᱟᱨᱵᱷᱮᱥᱚᱱ ᱜᱮ ᱞᱟᱹᱲᱦᱟᱹᱭ ᱦᱩᱭᱩᱜ ᱠᱟᱱᱟ ᱦᱟᱸᱜ᱾ ᱮᱱᱠᱷᱟᱱ ᱚᱸᱰᱮ ᱦᱚᱸ ᱟᱵᱚ ᱞᱟᱹᱲᱦᱟᱹᱭ ᱦᱩᱭ ᱟᱵᱚᱱᱟ᱾ ᱡᱮᱱᱟᱨᱮᱞ ᱠᱳᱴᱟ ᱨᱮᱢᱟ ᱵᱟᱝ ᱠᱚ ᱮᱢᱚᱜᱼᱟ᱾